ᱠᱚ ᱦᱚᱲ ᱠᱟᱱᱟ, ᱧᱮᱞ ᱫᱟ ᱯᱮ ᱱᱚᱝᱠᱟ ᱛᱮ᱾ ᱯᱩᱭᱞᱩ ᱢᱟᱦᱟ ᱨᱮᱜᱮ ᱱᱩᱠᱩ ᱛᱤᱱᱟᱹᱜ ᱠᱚ ᱦᱚᱲ ᱠᱟᱱᱟ, ᱧᱮᱞ ᱫᱟ ᱯᱮ ᱱᱚᱣᱟ ᱯᱩᱭᱞᱩᱧ ᱫᱮᱠᱷᱟᱣ ᱮᱨᱤᱭᱟ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱱᱚᱝᱠᱟ ᱛᱤᱧ ᱫᱮᱠᱷᱟᱣ ᱠᱟᱱᱟ ᱱᱚᱜᱼᱚᱭ, ᱦᱟᱱᱟ ᱱᱚᱛᱮ ᱨᱮ ᱵᱚᱞ ᱠᱷᱮᱞ ᱦᱩᱭᱩᱜ ᱠᱟᱱᱟ ᱱᱚᱜᱼᱚᱭ᱾ समझ रहे हो? समझ रहे हो आप? समझ रहे हो ना? ᱱᱟᱯᱮ ᱛᱮᱦᱮᱧ ᱯᱷᱩᱴᱵᱚᱞ ᱠᱷᱮᱞ ᱦᱩᱭᱩᱜ ᱠᱟᱱᱟ ᱱᱟᱦᱟᱜ ᱫᱩᱜᱽᱫᱟᱹ ᱨᱩᱜᱽᱲᱤ᱾ ᱟᱹᱰᱤ ᱡᱳᱨ ᱜᱮ ᱜᱷᱟᱢᱟᱜᱷᱩᱴ ᱱᱟᱦᱟᱜ ᱠᱚ ᱮᱱᱮᱡ ᱟᱠᱚ᱾ ᱪᱟᱞᱟᱣ ᱦᱩᱭᱩᱜᱼᱟ, ᱫᱮᱠᱷᱟᱣ ᱟᱯᱮᱭᱟᱹᱧ ᱱᱟᱦᱟᱜ ᱪᱮᱫ ᱞᱮᱠᱟ ᱠᱚ ᱮᱱᱮᱡ ᱠᱟᱱᱟ ᱠᱚ᱾ ᱯᱩᱨᱟᱹ ᱥᱚᱱᱰᱚ ᱞᱮᱠᱟ ᱠᱚ ᱢᱟᱨᱠᱟᱵ ᱛᱟᱞᱮᱭᱟ ᱠᱚ ᱱᱟᱦᱟᱜ ᱛᱮᱦᱮᱧ᱾ ᱫᱮᱠᱷᱟᱣ ᱟᱯᱮᱭᱟᱹᱧ, ᱱᱚᱣᱟ ᱫᱚ ᱫᱩᱜᱽᱫᱟᱹ ᱨᱩᱜᱽᱲᱤ ᱦᱚᱨ ᱨᱮ ᱢᱮᱱᱟᱜ ᱞᱮᱭᱟ᱾ 34 ᱪᱷᱚᱠᱚ ᱨᱮ ᱛᱮᱦᱮᱧ ᱯᱷᱩᱴᱵᱚᱞ ᱠᱷᱮᱞ ᱦᱩᱭᱩᱜ ᱠᱟᱱᱟ, ᱧᱮᱞ ᱞᱮ ᱦᱮᱡ ᱟᱠᱟᱱᱟ᱾ ᱫᱮᱠᱷᱟᱣ ᱫᱟᱲᱮ ᱟᱯᱮᱭᱟᱹᱧ ᱱᱟᱦᱟᱜ᱾ ᱱᱚᱜᱼᱚ ᱱᱚᱝᱠᱟᱛᱮ, ᱱᱚᱜᱼᱚᱭ ᱜᱚᱴᱟ ᱱᱚᱝᱠᱟᱛᱮ ᱧᱮᱞ ᱫᱟᱲᱮᱭᱟᱜ ᱠᱟᱱᱟ ᱯᱮ, ᱱᱚᱣᱟ ᱥᱚᱨᱚᱛ ᱥᱮᱫ, ᱱᱚᱣᱟ ᱫᱚ ᱥᱚᱨᱚᱛ, ᱡᱩᱫᱤ ᱥᱚᱨᱚᱛ ᱛᱮᱯᱮ ᱦᱤᱡᱩᱜ ᱠᱷᱟᱱ, ᱚᱱᱟ ᱦᱚᱨ ᱛᱮᱯᱮ ᱥᱮᱱ ᱫᱟᱲᱮᱭᱟᱜᱼᱟ᱾ ᱧᱮᱞ ᱫᱟᱲᱮᱭᱟᱜ ᱯᱮ ᱱᱟᱦᱟᱜ, ᱢᱟᱲᱟᱝ ᱥᱮᱫ ᱤᱧ ᱫᱮᱠᱷᱟᱣ ᱟᱯᱮᱭᱟ ᱱᱟᱦᱟᱜ᱾ ᱯᱩᱨᱟᱹ ᱱᱤᱛᱚᱜ ᱫᱚ ᱥᱮᱱ ᱦᱩᱭᱩᱜ ᱠᱟᱱᱟ ᱱᱟᱦᱟᱜ, ᱵᱚᱞ ᱠᱷᱮᱞ ᱚᱠᱟᱨᱮ ᱦᱩᱭᱩᱜ ᱠᱟᱱᱟ᱾ And by the way, Bob, don't you think it's about time for you to move into your new color set? Well, I have one more question that maybe you can answer while I'm on my way down the studio to the new set. ᱟᱹᱨᱤ ᱠᱷᱮᱞ ᱟᱹᱨᱤ ᱟᱨᱟᱢᱵᱷᱚᱜᱼᱟ, ᱱᱤᱛᱚᱜ ᱫᱚ ᱡᱟᱥᱴ ᱟᱨᱟᱢᱵᱷᱚᱜ ᱞᱟᱹᱜᱤᱫ ᱱᱟᱦᱟᱜ᱾ ᱱᱤᱛᱚᱜ ᱫᱚᱠᱚ ᱩᱰᱩᱠ ᱠᱟᱱᱟ ᱠᱚ, ᱩᱱᱠᱩ ᱫᱚ ᱯᱩᱲᱤᱭᱟᱹ ᱠᱷᱚᱱ ᱠᱷᱮᱞ, ᱩᱱᱠᱩ ᱠᱚ ᱠᱷᱮᱞ ᱟᱠᱟᱫ ᱠᱚ᱾ ᱱᱤᱛᱚᱜ ᱱᱚᱝᱠᱟ ᱫᱚ ᱫᱚᱠᱟᱱ ᱠᱚ ᱧᱮᱞ ᱫᱟᱲᱮᱭᱟᱜ ᱯᱮ, ᱛᱤᱱᱟᱹᱜ ᱡᱳᱨ ᱠᱚ ᱦᱚᱲ ᱟᱠᱟᱱᱟ᱾ ᱢᱟᱱᱮ ᱥᱮᱱᱴᱟᱨ ᱤᱭᱟᱹ ᱫᱚ ᱵᱟᱹᱧ ᱫᱮᱠᱷᱟᱣ ᱟᱠᱟᱫ ᱯᱮᱭᱟ, ᱥᱮᱱᱴᱟᱨ ᱚᱯᱷᱤᱥ ᱤᱧ ᱫᱮᱠᱷᱟᱣ ᱟᱯᱮᱭᱟ, ᱧᱮᱞ ᱫᱟᱲᱮᱭᱟᱜ ᱯᱮ᱾ ᱱᱚᱛᱮ ᱫᱚ ᱩᱴᱷᱟᱹᱣ ᱵᱟᱲᱟ ᱠᱚᱢ ᱵᱟᱹᱵᱩ᱾ समझ रहे हो? समझ रहे हो आप? समझ रहे हो ना? ᱢᱟᱱᱮ ᱦᱟᱺᱰᱤ ᱵᱷᱟᱹᱴᱤ ᱞᱤᱧ ᱪᱟᱞᱟᱜ ᱠᱟᱱᱟ, ᱦᱟᱺᱰᱤ ᱧᱩ᱾ ᱩᱱᱠᱩ ᱦᱟᱺᱰᱤ ᱠᱚ ᱵᱷᱟᱹᱴᱤᱜ ᱠᱟᱱᱟ, ᱧᱮᱞ ᱠᱚ ᱠᱟᱱᱟ ᱠᱚ᱾ ᱱᱚᱛᱮ ᱥᱚᱨᱚᱛ ᱨᱮ ᱡᱟᱹᱥᱛᱤ ᱦᱟᱺᱰᱤ ᱵᱷᱟᱹᱴᱤ᱾ ᱦᱟᱺᱰᱤ ᱵᱷᱟᱹᱴᱤ ᱞᱤᱧ ᱦᱮᱡ ᱟᱠᱟᱱᱟ ᱱᱤᱛᱚᱜ ᱫᱚ᱾ ᱵᱤᱨ ᱜᱮᱭᱟ ᱦᱚᱸᱠᱚ ᱵᱤᱨ ᱜᱮᱭᱟ, ᱱᱚᱛᱮ ᱱᱮᱴᱣᱟᱨᱠ ᱦᱚᱸ ᱵᱟᱭ ᱧᱟᱢᱟ, ᱟᱹᱰᱤ ᱚᱥᱩᱵᱤᱫᱷᱟ ᱜᱮ ᱵᱩᱡᱷᱟᱹᱜ ᱠᱟᱱᱟ᱾ ᱦᱮᱸ᱾ First, I'd like to say this, that I feel doubly honored to have been chosen to be the first one involved in our big change, because there are so many much more colorful characters around here than UBFC versus SF Junior FC ଅନ୍ଧାରିଆ। ଏହି ଦୁଇ ଦଳର ଅଧିନାୟକଙ୍କୁ ମୁଁ ଅନୁରୋଧ କରୁଛି, ତାଙ୍କ ପିଲାମାନଙ୍କୁ ସଜାଗ କରି ଟ୍ରାକ୍ ମଝିରେ ଲାଇନ୍ କରି ଠିଆ କରନ୍ତୁ। ଏହା ପରବର୍ତ୍ତୀ ଖେଳ, ଏହା ପରବର୍ତ୍ତୀ ଖେଳ ଉଦଳା FC versus SF Junior FC ଅନ୍ଧାରିଆ। ᱱᱤᱛᱚᱜ ᱥᱚᱢᱚᱭ ᱨᱮᱱᱟᱜ ᱟᱹᱰᱤ ᱥᱚᱢᱚᱭ ᱠᱚ ᱟᱹᱰᱤ ᱠᱚᱢ ᱜᱮᱭᱟ, ᱚᱱᱟ ᱤᱫᱤ ᱠᱟᱛᱮ Well, we think you'll see a big difference on black and white receivers. The new color camera. ᱧᱮᱞ ᱫᱟ ᱚᱱᱠᱟᱛᱮ ᱧᱮᱞ ᱛᱟᱢ ᱟᱠᱟᱫ ᱞᱤᱧ ᱱᱤᱛᱚᱜ ᱱᱚᱛᱮ ᱦᱮᱡ ᱮᱱᱟ᱾ ᱦᱚᱲ ᱠᱚ ᱯᱩᱨᱟᱹ ᱜᱚᱴᱟ ᱠᱚ ᱛᱟᱦᱮᱱ ᱠᱟᱱᱟ, ᱧᱮᱞ ᱵᱟᱲᱟ ᱠᱟᱱᱟ᱾ ଯାଉ, ରେଫାରୀ ସାର୍ ବି ଠିକ୍ ଭାବରେ ଅଛନ୍ତି। ବର୍ତ୍ତମାନ ଖେଳ ଚାଲିବ। ଅନ୍ଧାରୀ ଉଦଳା। ଉଭୟ ଦଳ ଅଧିନାୟକ ଅନୁରୋଧ, ନିଜର ପିଲାମାନଙ୍କୁ ସଜାଗ କରି ଫିଲ୍ଡ ଟ୍ରାକ୍ ମଧ୍ୟରେ ଛିଡ଼ା କରାନ୍ତୁ। ଏ ପେନାଲ୍ଟି ସ୍କୋର ପରେ ପରେ ଆପଣଙ୍କ ପିଲା ଆସି ଫିଲ୍ଡ ମଧ୍ୟରେ ପ୍ରବେଶ କରିବେ। ସମସ୍ତ ଖେଳାଳି ଭାଇମାନଙ୍କୁ ଅନୁରୋଧ, ଆମର ଭ୍ୟାକେନ୍ସି ଅଛି, ଯଦି କୌଣସି ଦଳ ଖେଳିବା ପାଇଁ ଚାହୁଁଛନ୍ତି, ବର୍ତ୍ତମାନ ତାହେଲେ ଆସିବେ, ଅଫିସ ସହିତ ଯୋଗାଯୋଗ କରି ଖେଳିବାର ସୁଯୋଗ ନିଅନ୍ତୁ। ବର୍ତ୍ତମାନ ଖେଳିବେ ଉଦଳା ଭର୍ସେସ ᱟᱨᱥᱤ ᱯᱷᱩᱴᱵᱚᱞ ଟିମ୍ ଉଭୟ ଦଳ ଅଧିନାୟକ ପିଲାମାନେ ସେବା କରି ଫିଲ୍ଡ ଟ୍ରାକ୍ ଉପରେ ଛିଡ଼ା କରନ୍ତୁ। ପେନାଲ୍ଟି ସ୍କୋର ଚାଲିଛି। समझ रहे हो? समझ रहे हो आप? समझ रहे हो ना?